ज़्यादा से ज़्यादा हेल्प कर रहे हैं भैया, लोगों भैया है, बहुत ही बढ़िया आदमी है। ᱟᱞᱚᱢ ᱨᱟᱹᱯᱩᱫ ᱛᱤᱧ ᱨᱮ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱨ ᱱᱤᱛᱚᱝ ᱫᱚ ᱤᱧ ᱫᱚ ᱢᱤᱱᱟᱹᱧᱟ ᱠᱳᱞᱠᱟᱛᱟ ᱨᱮᱜᱮ᱾ ᱟᱨ ᱟᱹᱰᱤ ᱫᱤᱱ ᱠᱷᱚᱱ ᱵᱞᱚᱜᱤᱝ ᱵᱟᱹᱧ ᱵᱞᱚᱜᱤᱝ ᱟᱠᱟᱫ, ᱵᱟᱴ ᱛᱮᱦᱮᱧᱟᱜ ᱵᱷᱤᱰᱤᱭᱳ ᱫᱚ ᱤᱱᱴᱟᱨᱮᱥᱴᱤᱝ ᱜᱮᱭᱟ᱾ ᱟᱨ ᱵᱷᱟᱹᱵᱤ ᱠᱤᱧ ᱡᱮ ᱛᱮᱦᱮᱧᱟᱜ ᱡᱟᱦᱟᱸ ᱫᱤᱱ ᱢᱮᱱᱟᱜᱼᱟ, ᱢᱮᱢᱳᱨᱤ, ᱚᱱᱟ ᱫᱚ ᱱᱤᱦᱟᱹᱛᱤ ᱥᱮᱭᱟᱨ ᱟᱯᱮ ᱥᱟᱞᱟᱜ ᱫᱚᱨᱠᱟᱨ᱾ ᱪᱮᱫᱟᱜ ᱥᱮ ᱠᱤᱪᱷᱩ ᱜᱟᱱ ᱱᱟᱣᱟ ᱦᱚᱲ ᱥᱟᱞᱟᱜ ᱤᱧ ᱧᱟᱯᱟᱢ ᱟᱠᱟᱱᱟ᱾ ᱱᱟᱣᱟ ᱦᱚᱲ ᱢᱟᱱᱮ ᱪᱮᱫ, ᱟᱯᱮ ᱵᱟᱠᱷᱨᱟ ᱢᱟ ᱢᱟᱨᱮ ᱜᱮᱭᱟ ᱠᱚ, ᱵᱟᱴ ᱯᱷᱟᱥᱴ ᱴᱟᱭᱤᱢ ᱤᱧ ᱥᱟᱞᱟᱜ ᱧᱟᱯᱟᱢ ᱟᱠᱟᱱᱟ ᱯᱨᱤᱭᱚ ᱫᱟ ᱛᱟᱹᱠᱤᱱ᱾ ᱛᱚ ᱩᱱᱠᱩ ᱦᱚᱞᱟ ᱠᱚ ᱦᱮᱡ ᱟᱠᱟᱱᱟ ᱠᱳᱞᱠᱟᱛᱟ ᱥᱩᱴᱤᱝ ᱵᱟᱠᱷᱨᱟ᱾ ᱟᱨ ᱛᱚ ᱥᱤᱪᱩᱭᱮᱥᱚᱱ ᱱᱚᱝᱠᱟ ᱛᱟᱦᱮᱸ ᱞᱮᱱᱟ, ᱤᱧ ᱢᱟ ᱠᱳᱞᱠᱟᱛᱟ ᱨᱤᱧ ᱡᱚᱵ ᱮᱫᱟ, ᱛᱚ ᱱᱚᱰᱮ ᱜᱤᱧ ᱛᱟᱦᱮᱱ ᱠᱟᱱᱟ᱾ ᱟᱨ ᱡᱟᱦᱟᱸᱭ ᱦᱤᱨᱳ ᱛᱟᱦᱮᱸ ᱞᱮᱱᱟ, ᱩᱱᱤ ᱫᱚ ᱵᱟᱨᱤᱯᱟᱫᱟ ᱨᱤᱱᱤᱡ ᱠᱟᱱᱟᱭ᱾ ᱟᱨ ᱡᱟᱦᱟᱸ ᱴᱳᱴᱟᱞ ᱴᱤᱢ ᱛᱟᱞᱮ, ᱰᱟᱭᱨᱮᱠᱴᱚᱨ ᱥᱟᱞᱛᱮ ᱨᱮ ᱯᱩᱨᱟᱹ ᱵᱨᱟᱥᱚᱜ ᱠᱟᱱᱟᱭ᱾ ᱟᱨ ᱡᱟᱦᱟᱸᱭ, ᱢᱚᱛᱞᱚᱵ, ᱯᱩᱨᱟᱹ ᱴᱮᱠᱱᱤᱥᱤᱭᱟᱱ ᱴᱤᱢ ᱫᱚ ᱟᱥᱟᱢ ᱠᱷᱚᱱ ᱠᱚ ᱦᱮᱡ ᱟᱠᱟᱱᱟ᱾ ᱥᱳ ᱛᱚ ᱠᱟᱹᱢᱤ ᱢᱟ ᱴᱷᱤᱠ ᱴᱷᱟᱠ ᱟᱠᱚᱣᱟᱜ ᱯᱞᱟᱱᱤᱝ ᱢᱟ ᱛᱟᱦᱮᱸ ᱞᱮᱱᱟ, ᱵᱟᱴ ᱞᱳᱠᱮᱥᱚᱱ ᱨᱮᱭᱟᱜ ᱯᱟᱨᱢᱤᱥᱚᱱ ᱠᱚ ᱵᱟᱠᱷᱨᱟ ᱟᱹᱰᱤ ᱜᱟᱱ ᱱᱚᱰᱮ ᱯᱨᱚᱵᱞᱮᱢ ᱛᱟᱦᱮᱸ ᱞᱮᱱᱟ᱾ ᱛᱚ ᱚᱠᱚᱭ ᱦᱚᱸ ᱵᱟᱠᱚ ᱛᱟᱦᱮᱸ ᱞᱮᱱᱟ, ᱛᱚ ᱦᱤᱨᱳ ᱢᱟ ᱦᱟᱱᱛᱮ ᱨᱮ ᱛᱟᱦᱮᱸ ᱞᱮᱱᱟ, ᱱᱩᱯᱩᱨ ᱦᱟᱱᱛᱮ ᱨᱮ, ᱛᱚ ᱵᱤᱪ ᱨᱮᱫᱚ ᱤᱧ ᱜᱤᱧ ᱛᱟᱦᱮᱸ ᱞᱮᱱᱟ᱾ ᱞᱟᱥᱴ ᱢᱳᱢᱮᱱᱴ, ᱢᱚᱛᱞᱚᱵ, ᱥᱩᱴᱤᱝ 2 ᱫᱤᱱ ᱛᱟᱦᱮᱸ ᱞᱮᱱᱟ᱾ ᱤᱧ, ᱩᱱᱤ ᱦᱤᱨᱳ ᱦᱚᱸ ᱵᱟᱭ ᱪᱤᱱᱦᱟᱹᱣ ᱞᱤᱫᱤᱧᱟ, ᱯᱟᱞᱩ ᱫᱟ ᱴᱷᱮᱱ ᱠᱚᱱᱴᱟᱠᱴ ᱠᱟᱛᱮ ᱤᱧᱮ ᱯᱷᱳᱱ ᱟᱫᱤᱧᱟ, ᱢᱟᱱᱮ ᱪᱤᱱᱦᱟᱹᱣ ᱫᱚ ᱪᱤᱱᱦᱟᱹᱣ ᱞᱤᱫᱤᱧᱟ, ᱵᱟᱴ ᱱᱚᱰᱮᱧ ᱛᱟᱦᱮᱱ ᱠᱟᱱᱟ ᱢᱮᱱᱛᱮ ᱵᱟᱭ ᱵᱟᱰᱟᱭ ᱛᱟᱦᱮᱸᱫ᱾ ᱛᱚ ᱢᱮᱱ ᱠᱮᱜᱼᱟᱭ ᱠᱤ, "ᱫᱟᱫᱟ, ᱱᱚᱝᱠᱟ ᱥᱩᱴᱤᱝ ᱥᱤᱰᱤᱭᱩᱞ ᱯᱷᱤᱠᱥ ᱟᱠᱟᱫᱟᱹᱧ, ᱛᱚ ᱤᱧ ᱠᱟᱹᱴᱤᱡ ᱦᱮᱞᱯ ᱧᱚᱜᱤᱧ ᱢᱮ ᱛᱟᱞᱟᱝ, ᱤᱭᱟᱹ ᱵᱟᱠᱷᱨᱟ, ᱞᱳᱠᱮᱥᱚᱱ ᱵᱟᱠᱷᱨᱟ᱾" ᱢᱮᱛᱟᱫ ᱛᱤᱧ ᱩᱱᱟᱹᱜ ᱞᱚᱜᱚᱱ, ᱛᱟᱨᱯᱚᱨᱮ ᱱᱤᱭᱩ ᱤᱭᱟᱨ ᱴᱟᱭᱤᱢ ᱠᱟᱱᱟ, ᱟᱹᱰᱤ ᱜᱟᱱ ᱯᱨᱚᱵᱞᱮᱢ ᱯᱚᱨᱮ ᱦᱚᱸ ᱠᱤᱪᱷᱩ ᱜᱟᱱ ᱞᱳᱠᱮᱥᱚᱱ ᱨᱮᱭᱟᱜ ᱯᱟᱨᱢᱤᱥᱚᱱ ᱤᱧ ᱟᱹᱜᱩ ᱫᱟᱲᱮᱭᱟᱫᱟ᱾ ᱟᱨ ᱠᱤᱪᱷᱩ ᱜᱟᱱ ᱤᱠᱳ ᱯᱟᱨᱠ ᱠᱚᱨᱮ ᱥᱩᱴ ᱨᱮᱭᱟᱜ ᱯᱞᱟᱱ ᱛᱟᱦᱮᱸ ᱞᱮᱱᱟ, ᱢᱮᱱᱠᱷᱟᱱ ᱚᱸᱰᱮ ᱯᱟᱨᱢᱤᱥᱚᱱ ᱵᱟᱭ ᱧᱟᱢ ᱞᱮᱱᱟ, ᱪᱮᱫᱟᱜ ᱥᱮ ᱠᱷᱨᱤᱥᱢᱟᱥ ᱛᱟᱦᱮᱸ ᱞᱮᱱᱟ ᱦᱚᱞᱟ ᱢᱟ, ᱢᱟᱦᱫᱮᱨ ᱦᱤᱞᱳᱜ ᱢᱟ, ᱟᱨ ᱛᱮᱦᱮᱧ ᱢᱟ, ᱛᱮᱦᱮᱧ ᱟᱨ ᱜᱟᱯᱟ ᱢᱮᱭᱟᱝ ᱠᱷᱚᱱ ᱯᱩᱨᱟᱹ ᱵᱷᱤᱲᱚ ᱜᱮ ᱛᱟᱦᱮᱱᱟ᱾ ᱛᱚ ᱦᱚᱞᱟ ᱟᱹᱰᱤ ᱜᱟᱱ, ᱢᱟᱦᱫᱮᱨ ᱦᱤᱞᱳᱜ ᱟᱹᱰᱤ ᱜᱟᱱ ᱢᱮᱱᱮᱡᱽ ᱢᱮᱱᱮᱡᱽ ᱛᱮ ᱟᱹᱰᱤ ᱜᱟᱱ ᱞᱮᱴ ᱮᱱᱟ᱾ ᱛᱟᱨᱯᱚᱨᱮ ᱮᱱᱛᱮ ᱨᱮᱦᱚᱸ ᱟᱹᱰᱤ ᱜᱟᱱ ᱡᱤᱱᱤᱥ ᱵᱟᱹᱧ ᱢᱮᱱᱮᱡᱽ ᱫᱟᱲᱮᱭᱟᱜ ᱜᱮᱭᱟ, ᱜᱟᱹᱰᱤ ᱞᱮᱴ ᱨᱮ ᱥᱮᱴᱮᱨ ᱮᱱᱟ᱾ ᱛᱮᱦᱮᱧ ᱫᱚ ᱠᱤᱱᱛᱩ ᱢᱚᱨᱱᱤᱝ 4 ᱵᱟᱡᱮ ᱠᱷᱚᱱ ᱜᱟᱹᱰᱤᱧ ᱦᱚᱦᱚᱣᱟᱫ ᱛᱟᱦᱮᱸᱫ, ᱚᱱᱟ ᱛᱤᱸᱜᱩ ᱟᱠᱟᱱᱟ᱾ ᱟᱨ ᱛᱚ ᱦᱚᱞᱟ ᱥᱴᱮᱥᱚᱱ ᱨᱮ ᱩᱱᱟᱹᱜ, ᱢᱚᱛᱞᱚᱵ, ᱠᱳᱞᱠᱟᱛᱟ ᱡᱟᱦᱟᱸᱭ ᱢᱮᱱ ᱞᱮᱜᱼᱟ ᱥᱮ ᱥᱟᱥᱛᱟ ᱛᱮ ᱠᱳᱞᱠᱟᱛᱟ ᱨᱮ ᱡᱚᱛᱚ ᱡᱤᱱᱤᱥ ᱦᱩᱭᱩᱜᱼᱟ, ᱩᱱᱤᱧ ᱯᱟᱱᱛᱮ ᱠᱟᱱᱟ᱾ ᱛᱤᱥ ᱪᱚ ᱱᱟᱦᱟᱜ ᱛᱤᱥ ᱡᱟᱦᱟᱸᱭ ᱢᱮᱱᱟ ᱥᱟᱥᱛᱟ ᱛᱮ ᱠᱳᱞᱠᱟᱛᱟ ᱨᱮ ᱡᱤᱱᱤᱥ ᱧᱟᱢᱚᱜ ᱠᱟᱱᱟ, ᱩᱱᱤ ᱫᱚ ᱟᱹᱰᱤ ᱵᱟᱹᱧ ᱮᱲᱮᱭᱟ᱾ ᱦᱚᱞᱟ ᱵᱤᱨᱭᱟᱱᱤ ᱞᱮ ᱡᱚᱢ ᱟᱠᱟᱫ 300 ᱨᱩᱯᱤᱥ ᱯᱞᱟᱥ 5% ᱤᱱᱠᱟᱢ ᱴᱮᱠᱥ, ᱤᱭᱟᱹ, GST᱾ ᱢᱚᱛᱞᱚᱵ, ᱟᱨ ᱚᱱᱟ ᱵᱤᱨᱭᱟᱱᱤ ᱨᱮ ᱪᱮᱫ ᱦᱚᱸ ᱵᱟᱝ ᱛᱟᱦᱮᱸ ᱞᱮᱱᱟ᱾ ᱢᱚᱛᱞᱚᱵ, ᱱᱚᱣᱟ ᱫᱚ ᱳᱞᱰ ᱥᱤᱴᱤ ᱠᱟᱛᱷᱟ ᱠᱟᱱᱟ᱾ ᱟᱨ ᱱᱚᱰᱮ ᱡᱟᱦᱟᱸ ᱴᱷᱮᱱᱤᱧ ᱛᱟᱦᱮᱱ ᱠᱟᱱᱟ, ᱱᱚᱣᱟ ᱱᱤᱭᱩ ᱴᱟᱣᱩᱱ ᱨᱮ, ᱱᱚᱛᱮ ᱨᱮ ᱤᱧᱟᱹᱜ ᱠᱳᱢᱯᱟᱱᱤ ᱢᱮᱱᱟᱜᱼᱟ, ᱡᱟᱦᱟᱸ ᱴᱷᱮᱱᱤᱧ ᱡᱚᱵ ᱮᱜᱼᱟ᱾ ᱱᱚᱰᱮ ᱫᱚ ᱤᱧᱟᱹᱜ ᱮᱨᱤᱭᱟ ᱠᱟᱱᱟ, ᱛᱚ ᱤᱧ ᱵᱟᱲᱟᱭᱟᱹᱧ ᱚᱠᱟᱨᱮ ᱵᱮᱥ ᱡᱚᱢᱟᱜ ᱧᱟᱢᱚᱜ ᱠᱟᱱᱟ ᱵᱟᱝᱟ᱾ ᱦᱚᱞᱟ ᱫᱚ ᱯᱩᱨᱟᱹ ᱯᱷᱟᱥᱟᱣ ᱞᱮᱱᱟᱞᱮ, ᱟᱨ ᱚᱱᱟ ᱠᱷᱟᱹᱛᱤᱨ ᱦᱚᱞᱟ ᱵᱞᱚᱜᱤᱝ ᱨᱮᱭᱟᱜ ᱯᱞᱟᱱ ᱛᱟᱦᱮᱸ ᱞᱮᱱᱟ, ᱢᱮᱱᱠᱷᱟᱱ ᱵᱟᱹᱧ ᱵᱞᱚᱜᱤᱝ ᱞᱮᱜᱼᱟ ᱱᱚᱣᱟ ᱠᱷᱟᱹᱛᱤᱨ ᱠᱤ ᱟᱠᱚ ᱠᱚ ᱥᱮᱴᱮᱨᱮᱱᱟ ᱥᱮᱛᱟᱜ, ᱟᱨ ᱢᱟᱱᱮ 7-8 ᱵᱟᱡᱮ, 6 ᱵᱟᱡᱮ ᱞᱮᱠᱟ ᱠᱚ ᱥᱮᱴᱮᱨᱮᱱᱟ, 7-8 ᱵᱟᱡᱮ ᱞᱮᱠᱟ ᱨᱩᱢ ᱞᱮ ᱤᱫᱤ ᱠᱮᱜᱼᱟ᱾ ᱯᱷᱨᱮᱥᱚᱜ ᱵᱟᱠᱷᱨᱟ 1 ᱜᱷᱚᱱᱴᱟ ᱵᱟᱠᱷᱨᱟ ᱨᱩᱢ 3000᱾ ᱛᱚ ᱴᱷᱤᱠᱟᱹᱭᱟ ᱯᱮ ᱚᱠᱟ ᱞᱮᱠᱟ ᱦᱚᱞᱟ ᱪᱚᱱᱟ ᱞᱟᱜᱟᱣ ᱠᱟᱱᱟ, ᱜᱟᱹᱰᱤ ᱵᱟᱞᱟ 7-8 ᱦᱟᱡᱟᱨ, ᱢᱚᱛᱞᱚᱵ ᱟᱹᱰᱤ ᱜᱟᱱ ᱦᱚᱞᱟ ᱯᱨᱚᱵᱞᱮᱢ ᱨᱤᱧ ᱛᱟᱦᱮᱸ ᱞᱮᱱᱟ, ᱢᱟᱱᱮ ᱵᱟᱹᱧ ᱢᱮᱱᱮᱡᱽ ᱫᱟᱲᱮᱭᱟᱜ ᱠᱟᱱ ᱛᱟᱦᱮᱸᱫ᱾ ᱛᱚᱛᱷᱟᱯᱤ ᱦᱚᱞᱟ 30% ᱜᱟᱱ ᱥᱩᱴᱤᱝ ᱚᱰᱚᱠ ᱟᱠᱟᱱᱟ᱾ ᱦᱚᱞᱟ ᱫᱚ ᱯᱨᱤᱱᱥᱮᱯ ᱜᱷᱟᱴ ᱨᱮᱞᱮ ᱥᱩᱴ ᱮᱫ ᱛᱟᱦᱮᱸᱫ, ᱚᱱᱟ ᱨᱮᱭᱟᱜ ᱵᱞᱚᱜ ᱦᱚᱸ ᱢᱮᱱᱟᱜᱼᱟ ᱱᱟᱜ, ᱠᱤᱱᱛᱩ ᱯᱨᱤᱭᱚ ᱵᱷᱟᱭ ᱵᱞᱚᱜ ᱟᱠᱟᱫᱼᱟ, ᱟᱨ ᱟᱨ ᱠᱮ ᱥᱤᱱᱮ ᱯᱨᱚᱰᱟᱠᱥᱚᱱ ᱨᱮᱜᱮ ᱱᱟᱜ ᱚᱱᱟ ᱫᱚ ᱱᱟᱜ ᱦᱤᱡᱩᱜᱼᱟ᱾ ᱱᱚᱣᱟ ᱫᱚ ᱱᱟᱜ ᱛᱮᱦᱮᱧ ᱱᱟᱜ ᱤᱧ ᱱᱟᱜ ᱤᱧ ᱠᱚᱨᱟᱣᱮᱫᱼᱟ, ᱟᱫᱚ ᱤᱧᱟᱹᱜ ᱪᱮᱱᱮᱞ ᱵᱟᱠᱷᱨᱟ ᱠᱤ ᱢᱮᱢᱳᱨᱤ ᱢᱤᱫᱴᱟᱝ ᱛᱟᱦᱮᱱ ᱢᱟ᱾ ᱟᱨ ᱱᱚᱰᱮ ᱡᱟᱦᱟᱸ ᱨᱮ ᱢᱮᱱᱟᱜ ᱞᱮᱭᱟ, ᱱᱚᱰᱮ ᱫᱚ ᱤᱧᱟᱹᱜ ᱨᱩᱢ ᱥᱩᱨ ᱜᱮᱭᱟ, ᱛᱚ ᱱᱚᱰᱮ ᱫᱚ ᱱᱚᱣᱟ ᱡᱟᱦᱟᱸ ᱦᱳᱴᱮᱞ ᱢᱮᱱᱟᱜᱼᱟ, ᱱᱩᱭ ᱢᱮᱱᱮᱡᱟᱨ ᱫᱚ ᱪᱤᱱᱦᱟᱹᱣ ᱜᱮᱭᱟ᱾ ᱱᱚᱝᱠᱟ ᱵᱷᱤᱭᱩ ᱢᱮᱱᱟᱜᱼᱟ᱾ ᱟᱨ ᱱᱚᱣᱟ ᱴᱚᱯ ᱯᱷᱞᱳᱨ ᱨᱮ ᱢᱮᱱᱟᱜ ᱞᱮᱭᱟ, ᱱᱚᱣᱟ ᱫᱚ ᱠᱤᱪᱮᱱ ᱠᱟᱱᱟ᱾ ᱟᱨ ᱡᱚᱛᱚ ᱠᱷᱚᱱ ᱴᱚᱯ ᱯᱷᱞᱳᱨ ᱯᱩᱨᱟᱹ ᱨᱩᱢ ᱡᱚᱛᱚ ᱤᱫᱤ ᱠᱟᱜ ᱟᱹᱧ, ᱢᱚᱛᱞᱚᱵ ᱮᱢ ᱟᱠᱟᱫᱤᱧᱟ ᱠᱚ᱾ ᱟᱨ ᱱᱚᱰᱮ ᱫᱚ ᱥᱤᱨᱯ ᱯᱩᱱᱭᱟᱹ ᱨᱩᱢ ᱨᱮᱭᱟᱜ 3000 ᱨᱩᱯᱤᱭᱟᱹᱧ ᱮᱢ ᱟᱠᱟᱫᱼᱟ᱾ ᱯᱩᱱᱭᱟᱹ ᱢᱚᱬᱮ ᱜᱚᱴᱟᱝ ᱡᱟᱦᱟᱸ ᱛᱤᱱᱟᱹᱜ ᱜᱤᱧ ᱤᱭᱩᱡᱽ ᱫᱟᱲᱮᱭᱟᱜᱼᱟ, ᱵᱟᱴ 3000 ᱛᱮ ᱦᱩᱭᱩᱜ ᱛᱤᱧᱟ᱾ ᱟᱨ ᱡᱟᱦᱟᱸ ᱠᱚ ᱢᱟᱲᱟᱝ ᱫᱷᱟᱣ ᱨᱟᱡᱮᱱᱫᱨᱚ ᱛᱟᱠᱚ ᱠᱚ ᱦᱮᱡ ᱞᱮᱱᱟ, ᱱᱚᱰᱮ ᱜᱮᱞᱮ ᱛᱟᱦᱮᱸ ᱞᱮᱱᱟ᱾ ᱛᱚ ᱞᱟᱛᱟᱨ ᱠᱷᱚᱱ ᱥᱮᱱ ᱠᱟᱛᱮ ᱤᱧ ᱫᱮᱠᱷᱟᱣ ᱟᱯᱮᱭᱟ᱾ ᱟᱨ ᱡᱟᱦᱟᱸᱭ ᱠᱚ ᱠᱳᱞᱠᱟᱛᱟ ᱯᱮ ᱦᱤᱡᱩᱜ ᱠᱟᱱᱟ, ᱵᱟᱲᱟᱭ ᱜᱮᱭᱟ ᱯᱮ, ᱮᱠᱥᱯᱤᱨᱤᱭᱮᱱᱥ ᱟᱠᱟᱫ ᱯᱮ, ᱱᱚᱰᱮ ᱦᱚᱲ ᱛᱤᱱᱟᱹᱜ ᱠᱚ ᱴᱟᱣᱴᱚᱨ, ᱢᱚᱛᱞᱚᱵ ᱮᱲᱮ ᱠᱚ ᱨᱚᱲᱟ, ᱪᱤᱴᱟᱨ ᱜᱮᱭᱟ ᱠᱚ᱾ ᱛᱚ ᱡᱩᱫᱤ ᱯᱮ ᱦᱤᱡᱩᱜ ᱠᱟᱱᱟ, ᱚᱱᱞᱟᱭᱤᱱ ᱡᱟᱦᱟᱸ ᱳᱭᱳ ᱢᱮᱱᱟᱜᱼᱟ, ᱚᱸᱰᱮ ᱠᱷᱚᱱ ᱦᱳᱴᱮᱞ ᱵᱩᱠᱤᱝ ᱯᱮ, ᱵᱟᱝᱠᱷᱟᱱ ᱫᱚ ᱠᱮᱵᱽ ᱠᱚ, ᱜᱟᱹᱰᱤ ᱠᱚ ᱵᱩᱠᱤᱝ ᱥᱟᱱᱟ ᱯᱮᱭᱟ, ᱳᱞᱟ ᱭᱟ ᱩᱵᱚᱨ ᱤᱱᱥᱴᱚᱞ ᱠᱟᱛᱮ ᱦᱤᱡᱩᱜ ᱯᱮ, ᱵᱩᱠᱤᱝ ᱯᱮ, ᱚᱱᱟ ᱨᱮᱫᱚ ᱡᱮᱱᱩᱭᱮᱱ ᱯᱨᱟᱭᱤᱥ ᱮ ᱫᱮᱠᱷᱟᱣᱟ, ᱴᱷᱤᱠ ᱜᱮᱭᱟ᱾ ᱟᱨ ᱵᱟᱝᱠᱷᱟᱱ ᱧᱮᱞ ᱯᱮ, ᱵᱟᱨᱜᱮᱱᱤᱝ 50% ᱞᱮᱛᱟᱲ ᱜᱮ ᱵᱟᱨᱜᱮᱱᱤᱝ ᱠᱚᱢᱮ᱾ ᱛᱚ ᱛᱮᱦᱮᱧ ᱱᱤᱛᱚᱜ ᱱᱟᱜ ᱥᱩᱴᱤᱝ ᱞᱮ ᱚᱰᱚᱠᱚᱜ ᱞᱟᱹᱜᱤᱫ, ᱟᱨ ᱦᱤᱨᱳᱭᱤᱱ ᱡᱟᱦᱟᱸᱭ ᱢᱮᱱᱟᱭᱟ, ᱩᱱᱤ ᱫᱚ ᱦᱟᱸᱜ ᱤᱧ ᱫᱮᱠᱷᱟᱣ ᱟᱯᱮᱭᱟ, ᱢᱟᱨᱤᱱᱰᱟ᱾ ᱢᱟᱨᱤᱱᱰᱟ, ᱤᱧ ᱦᱚᱸ ᱧᱩᱛᱩᱢ ᱛᱟᱭ ᱵᱟᱹᱧ ᱩᱭᱦᱟᱹᱨ ᱛᱟᱦᱮᱸᱜᱼᱟ, ᱧᱮᱞ ᱫᱚᱧ ᱧᱮᱞ ᱞᱮᱫᱼᱟ ᱛᱟᱭ ᱟᱞᱵᱟᱢ, ᱵᱟᱴ ᱧᱩᱛᱩᱢ ᱵᱟᱹᱧ ᱩᱭᱦᱟᱹᱨ ᱞᱮᱫᱼᱟ᱾ ᱛᱚ ᱦᱚᱞᱟ ᱢᱟ ᱯᱷᱨᱮᱱᱰᱞᱤ, ᱩᱱᱟᱹᱜ ᱦᱚᱸ ᱵᱟᱹᱧ ᱯᱷᱨᱮᱱᱰᱞᱤ ᱞᱮᱱᱟ ᱩᱱᱤ ᱥᱟᱞᱟᱜ, ᱛᱚ ᱵᱮᱥ ᱜᱮ ᱨᱚᱯᱚᱲ ᱠᱚ᱾ ᱛᱚ ᱢᱮᱨᱤᱱᱰᱟ ᱥᱟᱞᱟᱜ ᱵᱚᱱ ᱧᱮᱯᱮᱞᱟ ᱱᱟᱦᱟᱜ, ᱥᱯᱨᱟᱭᱤᱴ, ᱛᱷᱟᱢᱥ ᱟᱯ, ᱢᱮᱨᱤᱱᱰᱟ᱾ ᱛᱚ ᱪᱚᱞᱚ, 5 ᱵᱟᱡᱮ ᱱᱤᱛᱚᱝ ᱴᱨᱟᱯᱷᱤᱠ ᱟᱹᱣᱨᱤ ᱦᱩᱭᱩᱜ ᱢᱟᱲᱟᱝ ᱨᱮ ᱠᱚᱢ ᱥᱮ ᱠᱚᱢ 50% ᱠᱟᱹᱢᱤ ᱚᱰᱚᱠ ᱦᱩᱭᱩᱜᱼᱟ᱾ ᱱᱤᱛᱚᱝ ᱫᱚ ᱵᱤᱥᱥᱚ ᱵᱟᱝᱞᱟ ᱜᱮᱴ ᱴᱷᱮᱱ ᱞᱮ ᱥᱮᱱᱚᱜᱼᱟ, ᱚᱸᱰᱮ ᱠᱟᱹᱢᱤ ᱦᱩᱭᱩᱜᱼᱟ᱾ ᱱᱚᱰᱮ ᱠᱤᱪᱮᱱ ᱠᱚ ᱫᱟᱜ ᱤᱫᱤ ᱮᱠᱪᱩᱭᱮᱞᱤ ᱦᱮᱡ ᱞᱮᱱᱟ, ᱛᱚ ᱫᱟᱜ ᱤᱫᱤ ᱠᱟᱛᱮ ᱱᱤᱛᱚᱝ ᱨᱩᱢ ᱛᱮ ᱤᱧ ᱥᱮᱱᱚᱜᱼᱟ, ᱛᱟᱨᱯᱚᱨᱮ ᱚᱰᱚᱠᱚᱜᱼᱟ ᱞᱮ᱾ Let's ᱜᱳ᱾ ᱛᱚ ᱱᱚᱰᱮ ᱦᱤᱨᱳ ᱛᱟᱞᱮ ᱨᱮᱰᱤᱜ ᱠᱟᱱᱟ, ᱢᱮᱠᱟᱯ ᱵᱮᱠᱟᱯ ᱪᱟᱵᱟ ᱟᱠᱟᱱᱟ, ᱦᱮᱭᱟᱨ ᱥᱴᱟᱭᱤᱞ ᱪᱟᱹᱞᱩ ᱟᱠᱟᱱᱟ᱾ ᱯᱷᱟᱥᱴ ᱴᱟᱭᱤᱢ ᱱᱩᱭ, ᱢᱟᱱᱮ ᱱᱩᱭ ᱢᱮᱠᱟᱯ ᱟᱨᱴᱤᱥᱴ ᱥᱟᱞᱟᱜ ᱤᱧ ᱠᱟᱹᱢᱤᱭᱮᱫᱼᱟ᱾ ᱧᱩᱛᱩᱢ ᱫᱚ ᱦᱩᱭᱩᱜ ᱠᱟᱱᱟ, ᱠᱭᱟ ᱱᱟᱢ ᱦᱮ? ᱵᱟᱛᱟᱣ ᱛᱚ᱾ हाय, मेरा नाम चिरंजीव मंडल। चिरंजीवी। चिरंजीत। चिरंजीत। हाँ। चिरंजीत मंडल। मंडल। अच्छा, चिरंजीत मंडल। ᱟᱹᱰᱤ ᱵᱷᱟᱹᱜᱤ ᱦᱮᱭᱟᱨ ᱥᱴᱟᱭᱤᱞ ᱠᱚ ᱟᱹᱰᱤ ᱵᱷᱟᱹᱜᱤ ᱠᱚᱨᱟᱣᱮᱫᱼᱟ᱾ ᱛᱚ ᱵᱮᱥ ᱜᱮᱭᱟ ᱛᱟᱭ ᱢᱮᱠᱚᱯ᱾ ᱛᱚ ᱟᱠᱚ ᱯᱩᱨᱟᱹ ᱴᱤᱢ ᱠᱚ ᱦᱮᱡ ᱟᱠᱟᱱᱟ, ᱛᱚ ᱯᱩᱨᱟᱹ ᱴᱤᱢ ᱨᱮᱜᱮ ᱱᱩᱭ ᱦᱚᱸ ᱢᱮᱱᱟᱭᱟ, ᱢᱚᱛᱞᱚᱵ ᱟᱠᱚ ᱯᱟᱨᱢᱟᱱᱮᱱᱴ᱾ ᱦᱚᱞᱟ ᱤᱧᱟᱹᱜ ᱦᱮᱭᱟᱨ ᱥᱴᱟᱭᱤᱞ ᱦᱚᱸ ᱟᱡ ᱜᱮ ᱠᱚᱨᱟᱣ ᱞᱮᱫᱼᱟ᱾ ᱱᱚᱰᱮ ᱛᱟᱞᱮ ᱵᱮᱜᱽ ᱯᱮᱠ ᱠᱟᱛᱮ ᱢᱮᱱᱟᱜᱼᱟ, ᱚᱰᱚᱠᱚᱜᱼᱟ ᱞᱮ ᱱᱟᱦᱟᱜ᱾ Mummy, mummy. दो आदमी से ज़्यादा नहीं होगा ना? होगा, क्यों नहीं होगा? उधर, उधर, पीछे, पीछे। आगे। ᱱᱚᱰᱮ ᱯᱤᱭᱳ ᱫᱟ ᱢᱮᱱᱟᱭᱟ᱾ ᱯᱤᱭᱳ ᱫᱟ ᱦᱚᱞᱟ ᱯᱩᱨᱟᱹ ᱨᱩᱣᱟᱹ ᱞᱮᱱᱟᱭ, ᱧᱤᱫᱟᱹ ᱯᱩᱨᱟᱹ, ᱧᱤᱫᱟᱹ 3ᱴᱟ ᱨᱮ, ᱧᱤᱫᱟᱹ 3ᱴᱟ 4ᱴᱟ ᱵᱟᱡᱮ ᱡᱚᱠᱷᱚᱱ ᱯᱩᱨᱟᱹ ᱨᱚᱲ ᱦᱚᱸ ᱵᱟᱭ ᱨᱚᱲ ᱫᱟᱲᱮᱭᱟᱜ ᱠᱟᱱᱟ᱾ ᱛᱟᱨᱯᱚᱨᱮ ᱤᱧ ᱴᱷᱮᱱ ᱢᱤᱫᱴᱟᱝ ᱢᱮᱰᱤᱥᱤᱱ ᱛᱟᱦᱮᱸ ᱞᱮᱱᱟ, ᱞᱟᱥᱴ ᱴᱟᱭᱤᱢ ᱡᱟᱦᱟᱸᱭ ᱨᱩᱣᱟᱹᱜ ᱠᱟᱱ ᱛᱟᱦᱮᱱᱟ, ᱚᱱᱟ ᱢᱮᱰᱤᱥᱤᱱ᱾ ᱵᱟᱹᱧ ᱟᱹᱜᱩ ᱛᱚᱨᱟ ᱞᱮᱫ, ᱠᱤᱨᱤᱧ ᱦᱩᱭᱩᱜᱼᱟ᱾ ᱠᱤᱨᱤᱧ ᱦᱩᱭᱩᱜᱼᱟ ᱥᱮ? ᱚᱱᱟ ᱡᱚᱢ ᱠᱮᱜᱼᱟ, ᱱᱤᱛᱚᱜ ᱢᱟᱱᱮ 2 ᱜᱷᱚᱱᱴᱟ ᱨᱮᱜᱮ ᱯᱩᱨᱟᱹ ᱨᱩᱣᱟᱹ ᱠᱚ ᱛᱟᱭ ᱪᱟᱵᱟᱭᱮᱱᱟ᱾ ᱱᱩᱭ ᱫᱚ ᱛᱟᱦᱞᱮ ᱰᱟᱭᱨᱮᱠᱴᱚᱨ, DOP ᱦᱚᱸ ᱠᱚᱨᱟᱣᱮᱫᱼᱟ ᱠᱤᱱ, ᱟᱨ ᱥᱠᱨᱤᱱ ᱯᱞᱮ ᱴᱳᱴᱟᱞ ᱠᱟᱹᱢᱤ ᱱᱩᱠᱤᱱᱟᱜ᱾ ᱟᱨ ᱦᱟᱹᱱᱤ ᱫᱚ ᱛᱟᱦᱞᱮ ᱠᱳᱨᱤᱭᱳᱜᱨᱟᱯᱷᱟᱨ ᱟᱨ ᱰᱟᱭᱨᱮᱠᱥᱚᱱ ᱦᱚᱸᱠᱤᱱ ᱮᱢ ᱜᱮᱭᱟ᱾ ᱦᱟᱹᱱᱤ ᱫᱚ ᱵᱤᱴᱩ ᱫᱩᱲᱩᱵ ᱟᱠᱟᱱᱟ, ᱧᱩᱛᱩᱢ ᱤᱧ ᱞᱟᱹᱭ, ᱩᱱᱤ ᱫᱚ ᱵᱤᱴᱩ, मैं याद रखूंगा कि नहीं, ब्लॉग में रहेगा, कभी भी देख लूंगा। ᱩᱱᱤ ᱫᱚ ᱵᱤᱴᱩ, ᱟᱨ ᱩᱱᱤ ᱫᱚ क्या नाम है? चंपक बर्मन। चंपक? चंपक बर्मन। अच्छा, और इनका नाम है? RK। हाँ? RK। RK। और RK, interesting ᱠᱟᱛᱷᱟ, RK ᱥᱤᱱᱮ ᱯᱨᱚᱰᱟᱠᱥᱚᱱ ᱡᱟᱦᱟᱸ ᱛᱤᱱᱟᱹᱜ ᱥᱮᱨᱮᱧ ᱯᱮ ᱧᱮᱞᱮᱜᱼᱟ, ᱛᱚ ᱱᱩᱠᱤᱱ ᱠᱤᱱ ᱚᱱᱟ ᱪᱮᱱᱮᱞ ᱫᱚᱠᱤᱱ ᱚᱱᱟᱨ आप ही है ना उसका? RK ᱥᱤᱱᱮ ᱯᱨᱚᱰᱟᱠᱥᱚᱱ᱾ ᱟᱨ ᱦᱤᱨᱳ ᱢᱟ ᱱᱩᱠᱤᱱ ᱜᱮ ᱚᱱᱟ ᱯᱨᱚᱰᱟᱠᱥᱚᱱ ᱫᱚ ᱨᱮᱡᱤᱥᱴᱟᱨ ᱟᱠᱟᱫ ᱠᱤᱱ ᱯᱨᱤᱭᱚ ᱦᱮᱢᱵᱨᱚᱢ ᱛᱟᱹᱠᱤᱱ ᱠᱤᱱ, ᱚᱸᱰᱮ ᱫᱚ ᱦᱤᱨᱳ ᱫᱚ ᱟᱨ ᱚᱠᱚᱭ ᱦᱚᱸ ᱵᱟᱠᱚ᱾ ᱴᱷᱤᱠ ᱜᱮᱭᱟ᱾ ᱟᱪᱪᱷᱟ, ᱱᱚᱰᱮ ᱥᱮᱱᱚᱜ ᱠᱟᱱᱟᱞᱮ ᱱᱟᱦᱟᱜ᱾ ᱛᱚ ᱯᱟᱥ ᱥᱩᱨ ᱨᱮᱜᱮ ᱱᱟᱦᱟᱜ ᱢᱮᱱᱟᱜᱼᱟ᱾ ᱟᱨ ᱱᱚᱝᱠᱟ ᱢᱮᱱᱟᱜᱼᱟ ᱱᱤᱭᱩ ᱴᱟᱣᱩᱱ᱾ ᱱᱩᱭᱟᱜ ᱧᱩᱛᱩᱢ ᱫᱚ ᱢᱤᱨᱤᱱᱰᱟ᱾ मिरिंडा, कैसा लग रहा है कोलकाता में? ᱢᱤᱨᱤᱱᱰᱟ ᱥᱟᱱᱛᱟᱲᱤ ᱵᱟᱭ ᱵᱟᱲᱟᱭᱟ, ᱚᱱᱠᱟ ᱟᱞᱚᱯᱮ ᱠᱚᱢᱮᱱᱴᱟ᱾ क्या नाम है? ᱢᱤᱨᱤᱱᱰᱟ ᱫᱟᱥ, ᱫᱟᱥ ᱠᱟᱱᱟᱭ᱾ ᱛᱚ ᱞᱟᱥᱴ ᱢᱤᱭᱩᱡᱤᱠ ᱵᱷᱤᱰᱤᱭᱳ ᱛᱮ ᱦᱮᱡ ᱟᱠᱟᱱᱟ, ᱧᱮᱞ ᱟᱹᱰᱤ ᱵᱷᱟᱹᱜᱤ ᱦᱩᱭ ᱟᱠᱟᱱᱟ, ᱧᱮᱞ ᱯᱮ ᱛᱟᱭ ᱯᱤᱭᱳ ᱫᱟ ᱥᱟᱞᱟᱜ᱾ वो कॉन्सेप्ट वाला गाना, गोटा मने, गोटा मने ते, हाँ, वो वाला गाना देखो, मस्त है। ᱟᱨ ᱞᱳᱠᱮᱥᱚᱱ ᱢᱟ ᱵᱟᱰᱟᱭ ᱜᱮ, ᱱᱚᱣᱟ ᱫᱚ ᱯᱟᱞᱮ ᱚᱞᱢᱳᱥᱴ ᱟᱹᱰᱤ ᱫᱷᱟᱣ ᱱᱚᱰᱮ ᱫᱚᱧ ᱦᱮᱡ ᱟᱠᱟᱱᱟ, ᱱᱚᱣᱟ ᱠᱟᱱᱟ᱾ ᱟᱨ ᱦᱟᱱᱟ ᱯᱟᱥᱴᱟ ᱠᱷᱚᱱᱟᱜ ᱞᱮ ᱥᱮᱱᱚᱜᱼᱟ, ᱛᱚ ᱴᱨᱟᱯᱷᱤᱠ ᱦᱩᱭᱩᱜ ᱢᱟᱲᱟᱝ ᱨᱮ ᱱᱚᱰᱮ ᱥᱚᱨᱴ ᱪᱟᱵᱟ ᱠᱟᱛᱮ ᱞᱮ ᱥᱮᱱᱚᱜᱼᱟ᱾ ᱟᱨ ᱟᱹᱰᱤᱜᱟᱱ ᱴᱨᱟᱯᱷᱤᱠ ᱨᱮᱭᱟᱜ ᱠᱳᱞᱠᱟᱛᱟ ᱨᱮ ᱟᱹᱰᱤᱜᱟᱱ ᱨᱮᱥᱴᱨᱤᱠᱥᱚᱱ ᱢᱮᱱᱟᱜᱼᱟ, ᱦᱟᱹᱱᱤ ᱦᱮᱡ ᱠᱟᱛᱮ ᱴᱮᱱᱥᱚᱱ ᱦᱮᱰᱮᱠ ᱟᱹᱰᱤᱜᱟᱱ᱾ ᱥᱮᱠᱮᱱᱰ ᱞᱳᱠᱮᱥᱚᱱ, ᱢᱚᱛᱞᱚᱵ ᱥᱮᱠᱮᱱᱰ ᱰᱮ ᱨᱮᱭᱟᱜ ᱥᱮᱠᱮᱱᱰ ᱞᱳᱠᱮᱥᱚᱱ ᱫᱚ ᱱᱚᱝᱠᱟᱱᱟ ᱠᱤᱪᱷᱤ, ᱟᱨ ᱱᱚᱝᱠᱟ᱾ ᱛᱚ ᱱᱚᱣᱟ ᱦᱚᱸ ᱱᱟᱯᱟᱭ ᱜᱮᱭᱟ ᱵᱷᱤᱰᱤᱭᱳ, ᱢᱚᱛᱞᱚᱵ ᱵᱷᱤᱭᱩ᱾ ᱛᱚ ᱩᱱᱤ ᱦᱤᱨᱳᱭᱤᱱ ᱡᱟᱦᱟᱸᱭ ᱢᱮᱱᱟᱭᱟ, ᱩᱱᱤ ᱰᱨᱮᱥ ᱮ ᱪᱮᱧᱡᱽ ᱮᱜᱼᱟ, ᱛᱟᱨᱯᱚᱨᱮ ᱥᱚᱴ ᱞᱮ ᱦᱟᱛᱟᱣᱟ ᱱᱟᱦᱟᱜ᱾ ᱟᱫᱚ ᱵᱷᱟᱹᱜᱤ ᱡᱟᱭᱜᱟ ᱱᱚᱣᱟ, ᱵᱷᱟᱹᱜᱤᱭᱟ᱾ ᱯᱟᱨᱢᱤᱥᱚᱱ, ᱱᱚᱣᱟ ᱨᱮᱭᱟᱜ ᱯᱟᱨᱢᱤᱥᱚᱱ ᱵᱟᱭ ᱧᱟᱢᱚᱜ ᱠᱟᱱ ᱛᱟᱦᱮᱸᱫ, ᱱᱚᱰᱮ ᱟᱹᱰᱤ ᱠᱚᱥᱴᱚ ᱛᱮ ᱯᱟᱨᱢᱤᱥᱚᱱ ᱤᱧ ᱧᱟᱢ ᱟᱠᱟᱫᱼᱟ᱾ ᱢᱚᱛᱞᱚᱵ ᱱᱚᱰᱮ ᱫᱚ ᱥᱩᱴ ᱜᱮ ᱮᱞᱟᱣᱩᱰ ᱵᱟᱹᱱᱩᱜᱼᱟ, ᱱᱚᱣᱟ ᱡᱟᱦᱟᱸ ᱯᱟᱨᱠ ᱢᱮᱱᱟᱜᱼᱟ ᱱᱚᱰᱮ ᱫᱚ᱾ ᱵᱟᱴ ᱟᱨ ᱱᱚᱣᱟ ᱯᱟᱥᱴᱟ ᱨᱮᱫᱚ ᱵᱤᱥᱥᱚ ᱵᱟᱝᱞᱟ ᱜᱮᱴ, ᱟᱨ ᱱᱚᱣᱟ ᱯᱟᱥᱴᱟ ᱨᱮ ᱢᱮᱱᱟᱜᱼᱟ ᱱᱚᱣᱟ ᱞᱳᱠᱮᱥᱚᱱ ᱫᱚ᱾ ᱛᱚ ᱢᱤᱫᱴᱟᱝ ᱨᱤᱠᱩᱭᱮᱥᱴ ᱠᱤ ᱫᱟᱨᱮ ᱠᱚ ᱟᱞᱚᱯᱮ ᱤᱭᱟᱹᱭᱟ ᱠᱚ ᱢᱮᱱ ᱟᱠᱟᱫᱼᱟ᱾ ᱛᱚ ᱧᱮᱞ ᱟᱞᱮ ᱫᱟᱨᱮ ᱩᱱᱟᱹᱜ ᱠᱚᱥᱴᱚ ᱛᱮᱠᱚ ᱨᱚᱦᱚᱭ ᱟᱠᱟᱫ, ᱥᱮᱵᱷ ᱠᱟᱛᱮ ᱜᱮ ᱱᱟᱦᱟᱜ ᱞᱮ ᱥᱩᱴᱤᱝᱟ᱾ ᱛᱚ ᱴᱷᱤᱠ᱾ सेकंड लोकेशन, ᱱᱚᱣᱟ ᱫᱚ कॉस्ट्यूम क्यूट लग रहे हैं आप। ये मैं सिलेक्ट किया हूँ। हाँ, आपने सिलेक्ट किया था। और झूठ, झूठ। ᱪᱮᱫ ᱤᱧ ᱢᱮᱱᱟ ᱦᱟᱭ ᱨᱩᱯ ᱛᱟᱢ, ᱡᱟᱹᱱᱤ ᱥᱚᱨᱚᱜ ᱠᱷᱚᱱᱮᱢ ᱟᱬᱜᱚ ᱟᱠᱟᱱ᱾ ᱵᱟᱝ ᱫᱚ ᱵᱚᱸᱜᱟ, ᱵᱟᱝ ᱫᱚ ᱢᱟᱹᱱᱢᱤ ᱠᱟᱱ, ᱟᱢ ᱠᱚᱭᱚᱜ ᱨᱮᱜᱮ ᱛᱟᱦᱮᱱ ᱟᱠᱟᱱ᱾ ᱛᱚ ᱱᱚᱣᱟ ᱫᱚ ᱛᱟᱦᱞᱮ ᱥᱮᱠᱮᱱᱰ ᱞᱳᱠᱮᱥᱚᱱ ᱠᱟᱱᱟ, ᱟᱨ ᱰᱤᱥᱠᱟᱥᱚᱱ ᱪᱟᱹᱞᱩ ᱟᱠᱟᱱᱟ, ᱟᱨ ᱛᱤᱱᱟᱹᱜ ᱥᱚᱴ ᱵᱚᱱ ᱤᱫᱤᱭᱟ, ᱢᱤᱫᱴᱟᱝ ᱤᱫᱤᱭᱮᱱᱟ᱾ ᱟᱨ ᱞᱳᱠᱮᱥᱚᱱ ᱠᱤᱪᱷᱩ ᱱᱚᱝᱠᱟ ᱢᱮᱱᱟᱜᱼᱟ, ᱛᱚ ᱪᱟᱹᱞᱩ ᱟᱠᱟᱱᱟ᱾ ᱛᱚ ᱱᱚᱰᱮ ᱠᱷᱚᱱ ᱟᱨ ᱤᱠᱳ ᱯᱟᱨᱠ ᱴᱷᱮᱱ ᱯᱟᱞᱮᱫ ᱱᱟᱦᱟᱜ ᱞᱮ ᱥᱮᱱᱚᱜᱼᱟ᱾ ᱛᱚ ᱧᱮᱞᱮᱫᱼᱟ ᱞᱮ, 10 ᱵᱟᱡᱟᱣ ᱟᱠᱟᱱᱟ ᱟᱨ ᱚᱞᱢᱳᱥᱴ 80% ᱪᱟᱵᱟ ᱦᱩᱭᱱᱟ ᱠᱟᱹᱢᱤ, ᱟᱨ 20% ᱭᱟ 15% ᱢᱮᱱᱟᱜᱼᱟ᱾ ᱪᱟᱵᱟᱜᱼᱟ, ᱟᱨ 12 ᱵᱟᱡᱮ ᱠᱚᱛᱮ ᱪᱟᱵᱟᱜᱼᱟ᱾ ᱟᱹᱰᱤ ᱞᱚᱜᱚᱱ ᱱᱚᱰᱮ ᱞᱳᱠᱮᱥᱚᱱ ᱥᱩᱨ ᱥᱩᱨ ᱜᱮᱭᱟ ᱢᱮᱱᱛᱮ, ᱢᱚᱛᱞᱚᱵ ᱟᱹᱰᱤ ᱞᱚᱜᱚᱱ ᱥᱩᱴᱤᱝ ᱪᱟᱵᱟᱜ ᱠᱟᱱᱟ᱾ ᱢᱚᱛᱞᱚᱵ ᱢᱤᱫ ᱫᱤᱱ ᱨᱮᱜᱮ ᱢᱤᱫᱴᱟᱝ ᱥᱮᱨᱮᱧ, ᱫᱷᱚᱨᱚ ᱱᱚᱝᱠᱟ ᱨᱳᱢᱟᱱᱴᱤᱠ ᱰᱩᱭᱮᱴ ᱥᱮᱨᱮᱧ ᱛᱟᱦᱮᱸ ᱠᱚᱜᱼᱟ, ᱮᱱᱠᱷᱟᱱ ᱫᱚ ᱢᱤᱫ ᱫᱤᱱ ᱨᱮᱦᱚᱸ ᱪᱟᱵᱟᱜᱼᱟ᱾ ᱡᱩᱫᱤ ᱥᱮᱛᱟᱜ 6ᱴᱟ ᱨᱮ ᱟᱯᱮ ᱫᱷᱚᱨᱚ ᱦᱮᱡ ᱠᱟᱛᱮ ᱠᱮᱢᱨᱟ ᱯᱮ ᱚᱱ ᱮᱜᱼᱟ, 6ᱴᱟ, 7ᱴᱟ, 8ᱴᱟ, 9ᱴᱟ, 10ᱴᱟ, ᱛᱤᱠᱤᱱ ᱫᱷᱟᱹᱵᱤᱡ ᱛᱮ ᱟᱫᱷᱟ ᱯᱟᱨᱴ ᱪᱟᱵᱟᱜᱼᱟ᱾ ᱟᱨ ᱠᱤᱱᱛᱩ ᱯᱩᱨᱟᱹ ᱯᱨᱤᱯᱟᱨᱮᱥᱚᱱ ᱠᱟᱛᱮ ᱦᱤᱡᱩᱜ ᱫᱚᱨᱠᱟᱨ, ᱥᱠᱨᱤᱯᱴ ᱵᱟᱜᱮᱨᱟ ᱡᱚᱛᱚᱣᱟᱜ᱾ ᱟᱨ ᱯᱞᱟᱱᱤᱝ ᱢᱮᱱ ᱦᱩᱭᱩᱜ ᱠᱟᱱᱟ ᱥᱩᱴᱤᱝ ᱡᱚᱠᱷᱚᱱ ᱯᱞᱟᱱᱤᱝ᱾ ᱟᱵᱚᱣᱟᱜ ᱤᱱᱰᱟᱥᱴᱨᱤ ᱨᱮ ᱪᱮᱫ ᱪᱤᱠᱟᱹᱜ ᱠᱟᱱᱟ ᱥᱮ, ᱯᱩᱭᱥᱟᱹ ᱫᱚ ᱯᱨᱚᱰᱭᱩᱥᱟᱨ ᱴᱷᱤᱠ ᱜᱮᱠᱚ ᱤᱱᱵᱷᱮᱥᱴ ᱮᱜᱼᱟ, ᱵᱟᱴ ᱡᱟᱦᱟᱸ ᱛᱤᱱᱟᱹᱜ ᱢᱟᱱᱮ ᱤᱱᱵᱷᱮᱥᱴ ᱠᱟᱛᱮ ᱯᱷᱩᱴᱮᱡᱽ ᱚᱰᱚᱠᱚᱜ ᱠᱟᱛᱷᱟ, ᱤᱱᱟᱹᱜ ᱵᱟᱭ ᱚᱰᱚᱠᱚᱜ ᱠᱟᱱᱟ᱾ ᱚᱱᱟ ᱨᱮᱭᱟᱜ ᱨᱤᱡᱮᱱ ᱫᱚ ᱱᱚᱣᱟ ᱠᱟᱱᱟ ᱠᱤ ᱢᱮᱱᱮᱡᱽᱢᱮᱱᱴ, ᱯᱨᱚᱰᱭᱩᱥᱟᱨ ᱢᱟ ᱡᱚᱛᱚ ᱚᱞᱢᱳᱥᱴ ᱯᱨᱚᱰᱭᱩᱥᱟᱨ, ᱢᱚᱛᱞᱚᱵ ᱪᱮᱫ ᱤᱧ ᱞᱟᱹᱭᱟ, ᱚᱞᱢᱳᱥᱴ ᱯᱨᱚᱰᱭᱩᱥᱟᱨ ᱡᱟᱦᱟᱸ ᱛᱤᱱᱟᱹᱜ ᱠᱚ ᱛᱟᱦᱮᱱ ᱠᱟᱱᱟ, ᱩᱱᱠᱩ ᱫᱚ ᱢᱚᱛᱞᱚᱵ ᱱᱤᱭᱩ ᱠᱚ ᱛᱟᱦᱮᱱ ᱠᱟᱱᱟ᱾ ᱛᱚ ᱩᱱᱠᱩ ᱥᱩᱴᱤᱝ ᱞᱳᱠᱮᱥᱚᱱ ᱭᱟ ᱪᱮᱫ ᱚᱱᱟ ᱥᱩᱴᱤᱝ ᱢᱚᱛᱞᱚᱵ ᱥᱮᱴ ᱵᱤᱥᱚᱭ ᱱᱚᱞᱮᱡᱽ ᱵᱟᱝ ᱛᱟᱦᱮᱱ ᱠᱟᱱᱟ᱾ ᱛᱚ ᱚᱱᱟ ᱠᱷᱟᱹᱛᱤᱨ ᱟᱨ ᱢᱮᱱᱮᱡᱽᱢᱮᱱᱴ ᱛᱚ ᱢᱤᱫ ᱦᱚᱲ ᱚᱱᱠᱟᱱ ᱦᱚᱲ ᱫᱚ ᱛᱟᱦᱮᱱ ᱫᱚᱨᱠᱟᱨ, ᱡᱟᱦᱟᱸᱭ ᱠᱤ ᱠᱮᱢᱨᱟ ᱠᱷᱚᱱ ᱤᱫᱤ ᱠᱟᱛᱮ ᱞᱟᱭᱴᱤᱝ ᱡᱚᱛᱚ ᱡᱤᱱᱤᱥ, ᱢᱚᱛᱞᱚᱵ ᱞᱳᱠᱮᱥᱚᱱ ᱟᱨ ᱴᱳᱴᱟᱞᱤ ᱢᱮᱠᱟᱯ ᱟᱨᱴᱤᱥᱴ ᱠᱚ, ᱴᱟᱭᱢᱤᱝ, ᱟᱡ ᱨᱮᱥᱯᱚᱱᱥ ᱯᱨᱚᱰᱭᱩᱥᱟᱨ ᱠᱷᱚᱱ ᱡᱟᱹᱥᱛᱤ ᱛᱟᱦᱮᱱ ᱢᱟ᱾ ᱮᱱᱠᱷᱟᱱ ᱫᱚ ᱢᱮᱱᱮᱡᱽᱢᱮᱱᱴ ᱯᱨᱚᱯᱟᱨᱞᱤ ᱦᱩᱭᱩᱜ ᱠᱷᱟᱱ ᱯᱩᱭᱥᱟᱹ ᱵᱟᱧᱪᱟᱜᱼᱟ, ᱯᱩᱭᱥᱟᱹ ᱟᱨ ᱴᱟᱭᱤᱢ ᱦᱚᱸ ᱵᱟᱧᱪᱟᱜᱼᱟ᱾ ᱴᱟᱭᱤᱢ ᱵᱟᱧᱪᱟᱣ ᱠᱷᱟᱱ ᱤᱭᱟᱹ᱾ ᱛᱚ ᱢᱤᱫ ᱫᱤᱱ ᱫᱷᱚᱨᱚ ᱦᱳᱞᱰ ᱮᱱᱟ ᱥᱩᱴᱤᱝ 20-30 ᱦᱟᱡᱟᱨ, ᱯᱷᱟᱥᱴ ᱰᱮ ᱦᱚᱞᱟ ᱞᱮ ᱠᱷᱚᱨᱪᱟ ᱞᱮᱜᱼᱟ 20 ᱦᱟᱡᱟᱨ᱾ ᱛᱚ ᱚᱱᱮ ᱚᱱᱠᱟ ᱠᱟᱛᱷᱟ᱾ ᱟᱫᱚ ᱛᱚ ᱴᱨᱟᱭ ᱱᱚᱣᱟ ᱠᱚ ᱡᱤᱱᱤᱥ ᱱᱤᱦᱟᱹᱛ ᱫᱚᱨᱠᱟᱨ ᱠᱤ ᱢᱤᱫᱴᱟᱝ ᱢᱮᱱᱮᱡᱽᱢᱮᱱᱴ ᱵᱟᱠᱷᱨᱟ ᱦᱚᱲ ᱢᱤᱫ ᱦᱚᱲᱮ ᱛᱟᱦᱮᱱ ᱢᱟ, ᱟᱨ ᱟᱭᱟᱜ ᱡᱚᱛᱚ ᱡᱟᱦᱟᱸ ᱢᱚᱛᱞᱚᱵ ᱡᱟᱦᱟᱸ ᱞᱮᱠᱟ ᱜᱮ ᱵᱚᱞᱤᱣᱩᱰ ᱨᱮ ᱦᱚᱞᱤᱣᱩᱰ ᱨᱮᱠᱚ ᱠᱟᱹᱢᱤ ᱠᱟᱱᱟ, ᱚᱱᱠᱟ ᱦᱩᱭᱩᱜ ᱠᱷᱟᱱ ᱫᱚ ᱯᱩᱭᱥᱟᱹ ᱵᱟᱧᱪᱟᱜᱼᱟ, ᱛᱚ ᱴᱟᱭᱢᱤᱝ ᱦᱚᱸ ᱵᱟᱧᱪᱟᱜᱼᱟ᱾ ᱟᱨ ᱢᱤᱫ ᱦᱚᱲ ᱯᱨᱚᱰᱭᱩᱥᱟᱨ ᱱᱟᱣᱟᱭ ᱛᱟᱦᱮᱸ ᱠᱚᱜᱼᱟ, ᱩᱱᱤ ᱛᱷᱚᱲᱤ ᱵᱟᱲᱟᱭ ᱠᱟᱜᱼᱟ, ᱰᱟᱭᱨᱮᱠᱴᱚᱨ ᱪᱮᱛᱟᱱ ᱨᱮ ᱫᱷᱚᱨᱚ ᱚᱱᱟ ᱡᱚᱛᱚ ᱫᱟᱭᱤᱛᱛᱚ ᱯᱮ ᱮᱢᱟ, ᱛᱚ ᱢᱚᱛᱞᱚᱵ ᱩᱱᱤ ᱦᱚᱸ ᱵᱟᱭ ᱥᱟᱢᱵᱲᱟᱣ ᱫᱟᱲᱮᱭᱟᱜᱼᱟ᱾ ᱟᱨ ᱮᱠᱴᱚᱨ ᱮᱠᱴᱨᱮᱥ ᱢᱟ ᱟᱹᱠᱤᱱ ᱢᱟ ᱯᱨᱮᱥᱟᱨ ᱨᱮᱜᱮ ᱠᱤᱱ ᱛᱟᱦᱮᱱᱟ᱾ ᱛᱚ ᱢᱤᱫ ᱦᱚᱲ ᱚᱱᱠᱟᱱ ᱦᱚᱲ ᱛᱟᱦᱮᱱ ᱫᱚᱨᱠᱟᱨ ᱡᱟᱦᱟᱸᱭ ᱠᱤ ᱢᱮᱱᱮᱡᱽᱢᱮᱱᱴ ᱟᱭ᱾ ᱛᱚ ᱱᱤᱭᱟᱹ ᱦᱤᱞᱳᱜ ᱤᱧ ᱵᱟᱨᱤᱯᱟᱫᱟ ᱨᱮ ᱛᱟᱦᱮᱸ ᱡᱚᱠᱷᱚᱱ ᱟᱹᱰᱤᱜᱟᱱ ᱢᱮᱱᱮᱡᱽᱢᱮᱱᱴ ᱤᱧ ᱠᱚᱨᱟᱣᱮᱫ ᱛᱟᱦᱮᱸᱫ᱾ ᱛᱟᱨᱯᱚᱨ ᱱᱚᱰᱮ ᱦᱮᱡ ᱠᱟᱛᱮ, ᱢᱚᱛᱞᱚᱵ ᱱᱚᱰᱮ ᱠᱷᱚᱱ ᱥᱮᱱ ᱠᱟᱛᱮ ᱢᱮᱱᱮᱡᱽᱢᱮᱱᱴ ᱠᱟᱛᱮ ᱥᱩᱴᱤᱝ ᱵᱟᱨ ᱫᱤᱱ ᱱᱚᱰᱮ ᱚᱯᱷᱤᱥ ᱠᱷᱚᱱ ᱟᱹᱰᱤᱜᱟᱱ ᱯᱨᱚᱵᱞᱮᱢᱚᱜ ᱠᱟᱱᱟ ᱛᱤᱧ ᱠᱳᱢᱯᱟᱱᱤ ᱨᱮ, ᱚᱱᱟ ᱠᱷᱟᱹᱛᱤᱨ ᱵᱟᱹᱧ ᱠᱚᱨᱟᱣᱟ᱾ ᱱᱩᱠᱩ ᱫᱚ ᱟᱹᱰᱤ ᱨᱤᱠᱩᱭᱮᱥᱴ ᱯᱚᱨᱮ ᱟᱹᱰᱤ ᱯᱨᱚᱵᱞᱮᱢ ᱨᱮᱠᱚ ᱯᱷᱟᱸᱥᱟᱣ ᱞᱮᱱᱟ ᱢᱮᱱᱛᱮ, ᱛᱚ ᱟᱥᱟᱢ ᱠᱷᱚᱱ ᱯᱤᱭᱳ ᱵᱷᱟᱭ ᱛᱟᱠᱚ ᱠᱚ ᱦᱤᱡᱩᱜ ᱠᱟᱱ ᱛᱟᱦᱮᱸᱫ, ᱚᱱᱟ ᱠᱷᱟᱹᱛᱤᱨ ᱴᱷᱤᱠ ᱜᱮᱭᱟ ᱪᱚᱞᱚ ᱠᱩᱪ ᱱᱟᱭᱟ ᱠᱟᱨᱛᱮ᱾ ᱟᱹᱰᱤ ᱫᱤᱱ ᱠᱷᱚᱱ ᱤᱪᱪᱷᱟᱹ ᱦᱚᱸ ᱛᱟᱦᱮᱸ ᱞᱮᱱᱟ ᱛᱤᱧ ᱠᱤ ᱠᱳᱞᱠᱟᱛᱟ ᱨᱮ ᱥᱩᱴ ᱵᱟᱠᱷᱨᱟ, ᱛᱚ ᱦᱩᱭᱮᱱᱟ᱾ ᱱᱮᱠᱥᱴ ᱦᱚᱸ ᱱᱟᱜ ᱯᱞᱟᱱᱤᱝᱚᱜ ᱠᱟᱱᱟ ᱟᱨ ᱚᱠᱚᱭᱟᱜ ᱠᱚ ᱥᱩᱴᱤᱝᱚᱜ ᱠᱟᱱᱟ, ᱛᱚ ᱧᱮᱞᱟ ᱱᱟᱦᱟᱜ ᱤᱧᱟᱹᱜ ᱪᱷᱩᱴᱤ ᱠᱚ ᱛᱤᱱ ᱡᱚᱠᱷᱚᱱ ᱧᱟᱢᱮᱫ ᱟᱹᱧ ᱪᱮ ᱵᱟᱝᱟ᱾ ᱢᱮᱱ ᱦᱩᱭᱩᱜ ᱠᱟᱱᱟ ᱤᱧᱟᱹᱜ ᱪᱷᱩᱴᱤ ᱠᱷᱟᱹᱛᱤᱨ ᱟᱹᱰᱤᱜᱟᱱ ᱯᱨᱚᱵᱞᱮᱢᱚᱜ ᱠᱟᱱᱟ᱾ ᱧᱮᱞ ᱦᱟᱛᱟᱲ ᱯᱮ ᱚᱠᱟ ᱥᱮᱫ ᱞᱮ ᱥᱮᱱᱚᱜ ᱠᱟᱱᱟ᱾ ᱥᱳ ᱯᱷᱟᱭᱱᱟᱞᱤ ᱥᱩᱴᱤᱝ ᱞᱮ ᱪᱟᱵᱟ ᱠᱮᱜᱼᱟ᱾ ᱥᱩᱴᱤᱝ ᱪᱟᱵᱟ ᱠᱟᱛᱮ ᱱᱤᱛᱚᱝ, ᱱᱤᱛᱚᱝ ᱫᱚ ᱵᱟᱝ, ᱮᱱᱟᱝ ᱨᱮ 12-1 ᱵᱟᱡᱮ ᱛᱮᱫᱚ ᱥᱩᱴᱤᱝ ᱪᱟᱵᱟ ᱞᱮᱱᱟ᱾ ᱫᱟᱠᱟ ᱠᱚ ᱡᱚᱢ ᱵᱟᱲᱟ ᱠᱟᱛᱮ ᱦᱮᱡ ᱠᱟᱛᱮ ᱨᱩᱢ ᱨᱮ ᱨᱮᱥᱴ ᱮᱫ ᱛᱟᱦᱮᱸ ᱞᱮ᱾ ᱟᱹᱰᱤ ᱞᱚᱜᱚᱱ ᱥᱩᱴᱤᱝ ᱪᱟᱵᱟᱭᱮᱱᱟ, ᱪᱮᱫᱟᱜ ᱥᱮ ᱱᱚᱰᱮ ᱫᱚ ᱞᱳᱠᱮᱥᱚᱱ ᱯᱩᱨᱟᱹ ᱥᱩᱨ ᱥᱩᱨ ᱛᱟᱦᱮᱸ ᱞᱮᱱᱟ, ᱯᱞᱟᱱᱤᱝ ᱯᱟᱨᱯᱷᱮᱠᱴᱞᱤ ᱦᱩᱭ ᱞᱮᱱᱟ, ᱴᱟᱭᱢᱤᱝ ᱨᱮ ᱥᱮᱛᱟᱜ ᱨᱮᱞᱮ ᱥᱮᱱ ᱞᱮᱱᱟ᱾ ᱛᱚ ᱚᱱᱟ ᱠᱷᱟᱹᱛᱤᱨ ᱴᱨᱟᱯᱷᱤᱠ ᱦᱩᱭᱩᱜ ᱢᱟᱲᱟᱝ ᱨᱮᱜᱮ ᱥᱩᱴᱤᱝ ᱠᱚ ᱪᱟᱵᱟ ᱠᱟᱛᱮ ᱞᱮ ᱨᱩᱣᱟᱹᱲ ᱮᱱᱟ᱾ ᱢᱮᱱ ᱞᱮᱠᱷᱟᱱ ᱢᱤᱫ ᱫᱤᱱ ᱣᱟᱱ ᱰᱮ ᱥᱩᱴᱤᱝ ᱞᱮᱠᱟ ᱥᱩᱴᱤᱝ ᱠᱮᱜᱼᱟ ᱞᱮ ᱟᱨ ᱪᱟᱵᱟᱭᱮᱱᱟ᱾ ᱟᱨ ᱯᱷᱩᱴᱮᱡᱽ ᱦᱚᱸ ᱟᱹᱰᱤ ᱵᱷᱟᱹᱜᱤ ᱜᱮ ᱦᱩᱭ ᱠᱟᱱᱟ, ᱱᱚᱝᱠᱟ ᱵᱟᱝ ᱡᱮ ᱠᱚᱢᱯᱨᱳᱢᱟᱭᱤᱡᱽ ᱦᱩᱭ ᱟᱠᱟᱱᱟ᱾ ᱛᱚ ᱦᱳᱴᱮᱞ ᱨᱮᱭᱟᱜ ᱴᱚᱯ ᱛᱤᱧ ᱥᱮᱱᱚᱜ ᱠᱟᱱᱟ᱾ ᱱᱚᱰᱮ ᱠᱷᱚᱱ ᱢᱚᱛᱞᱚᱵ ᱠᱳᱞᱠᱟᱛᱟ ᱨᱮᱭᱟᱜ ᱡᱟᱦᱟᱸ ᱵᱷᱤᱭᱩ ᱢᱮᱱᱟᱜᱼᱟ ᱥᱮ ᱱᱚᱰᱮ ᱤᱭᱟᱹ ᱨᱮᱭᱟᱜ, ᱨᱳᱰ ᱨᱮᱭᱟᱜ, ᱱᱤᱭᱩ ᱴᱟᱣᱩᱱ ᱨᱮ ᱟᱹᱰᱤ ᱵᱷᱟᱹᱜᱤ ᱦᱤᱡᱩᱜᱼᱟ᱾ ᱛᱚ ᱚᱱᱟᱜᱮ, ᱟᱹᱰᱤ ᱞᱚᱜᱚᱱ ᱥᱩᱴᱤᱝ ᱪᱟᱵᱟᱭᱮᱱᱟ᱾ ᱛᱟᱨᱯᱚᱨᱮ ᱤᱧ ᱠᱟᱹᱴᱤᱡ ᱡᱟᱹᱯᱤᱫ ᱧᱚᱜ ᱞᱮᱜᱼᱟᱹᱧ, ᱡᱚᱛᱚ ᱦᱚᱲ ᱠᱚ ᱡᱟᱹᱯᱤᱫ ᱟᱠᱟᱫᱼᱟ, ᱢᱤᱨᱤᱱᱰᱟ ᱤᱭᱟᱹ ᱡᱚᱛᱚ ᱦᱚᱲ ᱨᱮᱥᱴ ᱠᱚ ᱦᱟᱛᱟᱣᱮᱫᱼᱟ᱾ ᱟᱨ ᱤᱧ 700 ᱪᱚᱴ ᱛᱤᱧ ᱦᱮᱡ ᱟᱠᱟᱱᱟ, ᱠᱟᱹᱴᱤᱡ ᱚᱸᱰᱮ ᱦᱳᱴᱮᱞ ᱵᱟᱲᱟ ᱴᱷᱮᱱ ᱯᱮᱢᱮᱱᱴ ᱵᱟᱠᱷᱨᱟᱧ ᱥᱮᱱ ᱞᱮᱱᱟ᱾ ᱛᱚ ᱛᱮᱦᱮᱧᱟᱜ ᱫᱤᱱ ᱢᱟ ᱱᱚᱝᱠᱟ ᱜᱮ ᱛᱟᱦᱮᱸ ᱞᱮᱱᱟ᱾ ᱛᱚ ᱡᱩᱫᱤ ᱟᱯᱮ ᱠᱚ ᱠᱳᱞᱠᱟᱛᱟ ᱨᱮ ᱥᱩᱴᱤᱝ ᱥᱟᱱᱟᱭᱮᱫ ᱯᱮᱭᱟ, ᱭᱟ ᱵᱷᱟᱞᱮ ᱠᱳᱞᱠᱟᱛᱟ ᱦᱩᱭᱮᱱ, ᱠᱳᱞᱠᱟᱛᱟ ᱨᱮᱦᱚᱸ ᱟᱹᱰᱤᱜᱟᱱ ᱨᱤᱥᱳᱨᱴ ᱢᱮᱱᱟᱜᱼᱟ, ᱯᱟᱨᱠ ᱢᱮᱱᱟᱜᱼᱟ, ᱟᱨ ᱟᱹᱰᱤᱜᱟᱱ ᱞᱳᱠᱮᱥᱚᱱ ᱦᱮᱱᱟᱜᱼᱟ᱾ ᱧᱩᱛᱩᱢ ᱫᱚ ᱵᱟᱹᱧ ᱞᱟᱹᱭ ᱟᱯᱮᱭᱟ, ᱪᱮᱫᱟᱜ ᱥᱮ ᱤᱧ ᱟᱹᱰᱤ ᱠᱚᱥᱴᱚ ᱛᱤᱧ ᱚᱱᱟ ᱠᱚᱧ ᱢᱚᱛᱞᱚᱵ ᱯᱟᱱᱛᱮ ᱧᱟᱢ ᱟᱠᱟᱫ᱾ ᱡᱩᱫᱤ ᱥᱩᱴᱤᱝ ᱥᱟᱱᱟᱭᱮᱫ ᱯᱮᱭᱟ, ᱛᱚᱵᱮ ᱠᱷᱟᱱ ᱦᱮᱞᱯ ᱫᱚᱨᱠᱟᱨ ᱠᱷᱟᱱ ᱞᱟᱹᱭᱟᱹᱧ ᱯᱮ᱾ ᱴᱳᱴᱟᱞᱤ ᱢᱚᱛᱞᱚᱵ ᱠᱳᱞᱠᱟᱛᱟ ᱵᱷᱤᱛᱨᱤ ᱨᱮ ᱥᱩᱴᱤᱝ ᱟᱵᱚᱱ᱾ ᱟᱨ ᱱᱚᱝᱠᱟ ᱨᱮᱦᱚᱸ ᱫᱤᱱ ᱫᱤᱱ ᱫᱷᱟᱨᱟ ᱢᱚᱛᱞᱚᱵ ᱚᱱᱛᱮ ᱨᱮ ᱥᱩᱴ ᱦᱚᱸ ᱵᱷᱟᱹᱜᱤ ᱵᱟᱭ ᱵᱩᱡᱷᱟᱹᱜᱼᱟ ᱠᱤ ᱫᱤᱱ ᱜᱮ ᱚᱰᱤᱭᱮᱱᱥ ᱦᱚᱸᱠᱚ ᱵᱳᱨᱤᱝᱚᱜᱼᱟ ᱡᱮ ᱫᱤᱱ ᱜᱮ ᱫᱷᱚᱨᱚ ᱴᱨᱟᱰᱤᱥᱚᱱᱟᱞ ᱥᱮᱨᱮᱧ ᱠᱟᱱᱟ, ᱤᱭᱟᱹ ᱠᱟᱱᱟ, ᱛᱚ ᱟᱞᱟᱜᱽ ᱠᱟᱛᱷᱟ ᱠᱟᱱᱟ᱾ ᱟᱨ ᱡᱩᱫᱤ ᱥᱮᱨᱮᱧ ᱢᱚᱰᱟᱨᱱ ᱜᱮᱭᱟ ᱭᱟ ᱨᱳᱢᱟᱱᱴᱤᱠ, ᱛᱚ ᱠᱚᱱᱥᱮᱯᱴ ᱯᱮᱴᱟᱨᱱ ᱥᱮᱨᱮᱧ ᱦᱚᱸ ᱳᱞᱰ ᱥᱤᱴᱤ ᱨᱮ ᱟᱹᱰᱤ ᱱᱟᱯᱟᱭ ᱜᱟᱱᱚᱜᱼᱟ᱾ ᱛᱚ ᱱᱤᱭᱩ ᱴᱟᱣᱩᱱ ᱢᱟ ᱟᱯᱜᱨᱮᱰ ᱥᱤᱴᱤ ᱠᱟᱱᱟ, ᱛᱚ ᱱᱳ ᱰᱟᱣᱩᱴ ᱯᱷᱩᱴᱮᱡᱽ ᱠᱷᱟᱨᱟᱯ ᱦᱤᱡᱩᱜᱼᱟ ᱢᱮᱱᱛᱮ ᱱᱚᱣᱟ ᱥᱮᱨᱮᱧ ᱦᱤᱡᱩᱜ ᱯᱚᱨᱮ ᱱᱟᱦᱟᱜ ᱯᱮ ᱴᱷᱤᱠᱟᱹ ᱧᱟᱢᱟ᱾ ᱛᱚ ᱚᱱᱟᱜᱤᱧ ᱢᱮᱱᱟ, ᱴᱮᱠᱱᱤᱥᱤᱭᱟᱱ ᱥᱟᱞᱟᱜ ᱦᱚᱸ ᱯᱷᱟᱥᱴ ᱴᱟᱭᱤᱢ ᱤᱧ ᱠᱟᱹᱢᱤ ᱠᱮᱜᱼᱟ, ᱛᱚ ᱩᱱᱠᱩ ᱯᱩᱨᱟᱹ ᱨᱟᱹᱥᱠᱟᱹ ᱠᱤ, ᱢᱚᱛᱞᱚᱵ ᱵᱟᱨᱤᱯᱟᱫᱟ ᱨᱮᱢᱟ ᱡᱚᱛᱚ ᱦᱚᱲ ᱜᱮ ᱤᱧᱟᱹᱜ ᱢᱮᱱᱮᱡᱽᱢᱮᱱᱴ ᱨᱮᱭᱟᱜ ᱢᱚᱛᱞᱚᱵ ᱛᱟᱨᱤᱯᱷ ᱛᱟᱦᱮᱸᱫ ᱠᱚ, ᱵᱟᱴ ᱱᱩᱠᱩ ᱦᱚᱸ ᱦᱚᱞᱟ ᱠᱷᱚᱱ ᱠᱚ ᱢᱤᱛᱟᱹᱧ ᱠᱟᱱᱟ, "ᱟᱯᱠᱟ ᱟᱨᱮᱧᱡᱽᱢᱮᱱᱴ ᱤᱛᱱᱟ ᱢᱚᱥᱛ ᱦᱮ", ᱛᱚ ᱯᱟᱹᱛᱭᱟᱹᱣ ᱮᱱᱟᱹᱧ ᱵᱟᱝᱟ, ᱥᱟᱹᱨᱤᱜᱮ ᱤᱧ ᱵᱷᱤᱛᱨᱤ ᱨᱮ ᱤᱱᱟᱹᱜ ᱠᱮᱯᱟᱥᱤᱴᱤ ᱦᱮᱱᱟᱜᱼᱟ ᱡᱮ ᱠᱤ ᱤᱧ ᱩᱱᱟᱹᱜ ᱢᱟᱨᱟᱝ ᱥᱤᱴᱤ ᱪᱮᱛᱟᱱ ᱨᱮᱦᱚᱸ ᱥᱩᱴ ᱯᱷᱟᱭᱱᱟᱞᱤᱧ ᱠᱚᱨᱟᱣ ᱠᱮᱜᱼᱟ ᱢᱮᱱᱛᱮ᱾ ᱟᱨ ᱱᱚᱣᱟ ᱢᱟᱲᱟᱝ ᱥᱩᱴ ᱫᱚ ᱦᱩᱭ ᱞᱮᱱ ᱜᱮᱭᱟ, ᱵᱟᱴ ᱯᱨᱚᱯᱟᱨᱞᱤ ᱡᱟᱦᱟᱸ ᱞᱮᱠᱟ ᱜᱮ ᱱᱤᱭᱩ ᱴᱟᱣᱩᱱ ᱵᱷᱤᱛᱤᱨ ᱨᱮ ᱥᱩᱴ ᱫᱚ ᱚᱠᱚᱭ ᱦᱚᱸ ᱟᱹᱣᱨᱤ ᱠᱚ ᱠᱚᱨᱟᱣ ᱞᱮᱜᱼᱟ᱾ ᱛᱚ ᱫᱮᱠᱷᱛᱮ ᱦᱮᱸ ᱟᱣᱩᱴᱯᱩᱴ ᱪᱮᱫ ᱞᱮᱠᱟ ᱦᱤᱡᱩᱜ ᱠᱟᱱᱟ᱾ ᱛᱚ ᱟᱯᱮ ᱦᱚᱸ ᱚᱱᱟᱜᱤᱧ ᱢᱮᱛᱟᱫ ᱯᱮᱭᱟ, ᱫᱷᱚᱨᱚ ᱠᱚᱱᱴᱟᱠᱴ ᱥᱟᱱᱟᱭᱮᱫ ᱯᱮᱭᱟ, ᱠᱚᱱᱴᱟᱠᱴ ᱱᱟᱢᱵᱟᱨ ᱰᱤᱥᱠᱨᱤᱯᱥᱚᱱ ᱨᱮ ᱢᱮᱱᱟᱜᱼᱟ᱾ ᱛᱚ ᱡᱟᱹᱥᱛᱤ ᱦᱮᱰᱮᱠ ᱟᱞᱚᱯᱮ ᱤᱫᱤᱭᱟ, ᱠᱚᱞ ᱫᱟᱲᱮᱭᱟᱜᱼᱟ ᱯᱮ᱾ ᱛᱚ ᱟᱨ ᱛᱚᱵᱮ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱤᱧᱟᱹᱜ ᱪᱮᱛᱟᱱ ᱨᱮ ᱤᱱᱴᱟᱨᱵᱷᱤᱭᱩ ᱵᱷᱤᱰᱤᱭᱳ ᱦᱮᱱᱟᱜᱼᱟ, ᱡᱚᱛᱚ ᱱᱟᱦᱟᱜ ᱦᱤᱡᱩᱜ ᱞᱟᱹᱜᱤᱫ ᱯᱩᱱᱭᱟᱹ ᱤᱱᱴᱟᱨᱵᱷᱤᱭᱩ ᱵᱷᱤᱰᱤᱭᱳ ᱱᱚᱣᱟ ᱵᱷᱤᱰᱤᱭᱳ ᱯᱚᱨᱮ ᱯᱚᱨᱮ ᱛᱮᱜᱮ᱾ ᱢᱟ ᱛᱚᱵᱮ ᱠᱷᱟᱱ ᱡᱚᱦᱟᱨ ᱜᱮ, ᱢᱚᱛᱞᱚᱵ ᱞᱟᱭᱤᱠ ᱯᱮ ᱵᱷᱤᱰᱤᱭᱳ᱾